ᱫᱷᱚᱨᱚᱢ ᱜᱩᱱ᱾ ᱫᱷᱚᱨᱚᱢ ᱜᱩᱱ ᱫᱚ ᱵᱤᱱ ᱢᱚᱥᱚᱫᱚᱜ ᱵᱟᱦᱟ ᱢᱟᱞᱟ ᱞᱮᱠᱟ᱾ ᱢᱤᱫᱴᱮᱱ ᱦᱚᱲ ᱨᱮᱱ ᱢᱤᱫᱴᱮᱱ ᱠᱚᱲᱟ ᱜᱤᱫᱽᱨᱟᱹᱭ ᱛᱟᱦᱮᱸ ᱠᱟᱱ ᱛᱟᱭᱟ᱾ ᱟᱨ ᱛᱤᱱᱨᱮ ᱩᱱᱤ ᱠᱚᱲᱟ ᱜᱤᱫᱽᱨᱟᱹ ᱫᱚᱭ ᱦᱟᱨᱟ ᱡᱩᱣᱟᱹᱱ ᱮᱱᱟ, ᱟᱡ ᱵᱟᱵᱟ ᱫᱚ ᱢᱤᱫ ᱫᱤᱱᱮ ᱦᱚᱦᱚᱣᱟᱫᱮᱭᱟ ᱟᱨᱮ ᱢᱮᱛᱟᱫᱮᱭᱟ, "ᱮ ᱵᱮᱴᱟ, ᱤᱧᱟᱹᱜ ᱱᱚᱣᱟ ᱥᱚᱱᱟ, ᱨᱩᱯᱟᱹ, ᱦᱤᱨᱟᱹ, ᱢᱟᱹᱱᱤᱠ ᱮᱢᱟᱱ ᱛᱮᱭᱟᱜ ᱡᱟᱦᱟᱸ ᱥᱚᱢᱯᱚᱛᱛᱤ ᱢᱮᱱᱟᱜᱼᱟ, ᱥᱟᱱᱟᱢᱟᱜ ᱜᱮ ᱟᱢᱤᱧ ᱮᱢᱟᱢᱟ᱾ ᱢᱮᱱᱠᱷᱟᱱ ᱚᱱᱟ ᱞᱟᱦᱟᱨᱮ ᱟᱢ ᱫᱚ ᱢᱤᱫᱴᱮᱡ ᱠᱟᱹᱢᱤ ᱦᱩᱭᱩᱜ ᱛᱟᱢᱟ᱾ ᱟᱢ ᱫᱚ ᱱᱚᱝᱠᱟᱱ ᱵᱟᱦᱟ ᱢᱟᱞᱟ ᱟᱹᱜᱩ ᱠᱟᱛᱮ ᱦᱚᱨᱚᱜ ᱟᱹᱧ ᱢᱮ, ᱚᱱᱮ ᱚᱠᱟ ᱵᱟᱦᱟ ᱢᱟᱞᱟ ᱫᱚ ᱛᱤᱥ ᱦᱚᱸ ᱵᱟᱝ ᱢᱚᱥᱚᱫᱚᱜ ᱠᱟᱱ᱾ ᱟᱨ ᱚᱱᱟ ᱵᱟᱦᱟ ᱢᱟᱞᱟᱢ ᱟᱹᱜᱩᱣᱟᱹᱧ ᱠᱷᱟᱡ, ᱤᱧ ᱫᱚ ᱠᱩᱥᱤᱛᱮ ᱤᱧᱟᱹᱜ ᱥᱟᱱᱟᱢ ᱥᱚᱢᱯᱚᱛᱛᱤ ᱟᱢᱤᱧ ᱮᱢᱟᱢᱟ ᱵᱮᱴᱟ᱾" ᱱᱚᱣᱟ ᱠᱟᱛᱷᱟ ᱟᱸᱡᱚᱢ ᱠᱟᱛᱮ ᱡᱩᱣᱟᱹᱱ ᱠᱚᱲᱟ ᱜᱤᱫᱽᱨᱟᱹ ᱫᱚ ᱟᱹᱰᱤ ᱠᱩᱥᱤ ᱢᱚᱱᱮᱛᱮ ᱚᱱᱟ ᱵᱤᱱ ᱢᱚᱥᱚᱫᱚᱜ ᱵᱟᱦᱟ ᱥᱮᱸᱫᱽᱨᱟᱭ ᱩᱰᱩᱠᱮᱱᱟ᱾ ᱦᱟᱱᱟ ᱵᱤᱨ, ᱱᱚᱣᱟ ᱵᱤᱨ, ᱱᱚᱣᱟ ᱵᱟᱜᱟᱱ, ᱦᱟᱱᱟ ᱵᱟᱜᱟᱱ, ᱱᱚᱣᱟ ᱵᱩᱨᱩ, ᱦᱟᱱᱟ ᱵᱩᱨᱩ, ᱜᱚᱴᱟᱭ ᱫᱟᱬᱟ ᱯᱩᱨᱟᱹᱣ ᱠᱮᱫᱟ᱾ ᱢᱮᱱᱠᱷᱟᱱ ᱵᱤᱱ ᱢᱚᱥᱚᱫᱚᱜ ᱵᱟᱦᱟ ᱫᱚ ᱚᱠᱟ ᱨᱮᱦᱚᱸ ᱵᱟᱭ ᱧᱟᱢ ᱞᱮᱫᱟ᱾ ᱢᱩᱪᱟᱹᱫ ᱨᱮ ᱩᱱᱤ ᱫᱚ ᱥᱮᱸᱫᱽᱨᱟ ᱥᱮᱸᱫᱽᱨᱟ ᱛᱮ ᱞᱟᱸᱜᱟᱭᱮᱱᱟ ᱟᱨ ᱢᱤᱫᱴᱮᱡ ᱜᱟᱰᱟ ᱰᱷᱤᱯ ᱨᱮ ᱫᱩᱲᱩᱵ ᱠᱟᱛᱮ ᱫᱩᱠ ᱢᱚᱱᱮᱛᱮᱭ ᱨᱟᱜ ᱡᱚᱝ ᱠᱟᱱ ᱛᱟᱦᱮᱸ ᱠᱟᱱᱟ᱾ ᱟᱨ ᱢᱤᱫᱴᱮᱡ ᱦᱟᱲᱟᱢ ᱦᱚᱲ ᱫᱚ ᱦᱮᱡ ᱠᱟᱛᱮᱭ ᱠᱩᱞᱤ ᱠᱮᱫᱮᱭᱟ, "ᱮ ᱵᱮᱴᱟ, ᱪᱮᱫ ᱮᱢ ᱫᱩᱠ ᱟᱠᱟᱱᱟ? ᱢᱟ ᱞᱟᱹᱭᱟᱹᱧ ᱢᱮ, ᱪᱮᱫᱟᱜ ᱮᱢ ᱨᱟᱜ ᱮᱫᱟ ᱵᱮᱴᱟ? ᱪᱮᱫ ᱪᱤᱠᱟᱹᱣ ᱟᱠᱟᱱ ᱛᱮ ᱟᱢ ᱫᱚ ᱩᱱᱟᱹᱜ ᱮᱢ ᱦᱚᱢᱚᱨ ᱦᱟᱞᱟᱝ ᱫᱟ ᱵᱮᱴᱟ? ᱢᱟ ᱞᱟᱹᱭᱟᱹᱧ ᱢᱮ, ᱟᱢ ᱞᱟᱹᱜᱤᱫ ᱪᱮᱫ ᱤᱧ ᱪᱤᱠᱟᱹ ᱫᱟᱲᱮᱭᱟᱜᱼᱟ?" ᱩᱱᱨᱮ ᱩᱱᱤ ᱡᱩᱣᱟᱹᱱ ᱠᱚᱲᱟ ᱜᱤᱫᱽᱨᱟᱹ ᱫᱚ ᱟᱡ ᱵᱟᱵᱟᱣᱟᱜ ᱥᱟᱱᱟᱢ ᱠᱟᱛᱷᱟ ᱩᱱᱤ ᱦᱟᱲᱟᱢ ᱦᱚᱲᱮ ᱞᱟᱹᱭ ᱟᱫᱮᱭᱟ᱾ ᱟᱨ ᱦᱟᱲᱟᱢ ᱦᱚᱲ ᱫᱚᱭ ᱞᱟᱹᱭ ᱠᱮᱫᱟ, "ᱮ ᱵᱮᱴᱟ, ᱟᱢᱮᱢ ᱥᱮᱸᱫᱽᱨᱟ ᱵᱟᱲᱟᱭᱮᱫ ᱠᱟᱱ ᱵᱤᱱ ᱢᱚᱥᱚᱫᱚᱜ ᱵᱟᱦᱟ, ᱚᱱᱟ ᱫᱚ ᱚᱛ ᱠᱷᱚᱱ ᱫᱚ ᱵᱟᱝ ᱩᱰᱩᱠᱚᱜ ᱠᱟᱱᱟ ᱵᱮᱴᱟ, ᱢᱮᱱᱠᱷᱟᱱ ᱢᱟᱱᱣᱟ ᱠᱚᱣᱟᱜ ᱚᱱᱛᱚᱨ ᱨᱮ ᱡᱟᱱᱟᱢᱚᱜ ᱠᱟᱱᱟ᱾ ᱟᱨ ᱚᱱᱟ ᱵᱟᱦᱟ ᱨᱮᱭᱟᱜ ᱧᱩᱛᱩᱢ ᱫᱚ ᱠᱟᱱᱟ ᱫᱷᱚᱨᱚᱢ ᱜᱩᱱ᱾ ᱟᱢ ᱫᱚᱢ ᱡᱩᱣᱟᱹᱱ ᱜᱮᱭᱟ ᱟᱨ ᱟᱭᱢᱟ ᱚᱠᱛᱮ ᱢᱮᱱᱟᱜ ᱛᱟᱢᱟ, ᱮᱸᱰᱮᱠᱷᱟᱱ ᱟᱢᱟᱜ ᱚᱱᱛᱚᱨ ᱨᱮ ᱱᱚᱝᱠᱟᱱ ᱵᱟᱦᱟ ᱚᱯᱷᱚᱨ ᱞᱟᱹᱜᱤᱫ ᱠᱩᱨᱩᱢᱩᱴᱩᱭ ᱢᱮ᱾ ᱡᱩᱣᱟᱹᱱ ᱠᱚᱲᱟᱭ ᱢᱮᱱ ᱠᱮᱫᱟ, ᱦᱮᱸ ᱢᱟ ᱦᱮᱸ ᱜᱮ ᱵᱟᱵᱟ, ᱢᱮᱱᱠᱷᱟᱱ ᱚᱱᱟ ᱨᱮᱭᱟᱜ ᱤᱛᱟᱹ ᱫᱚ ᱚᱠᱟᱨᱤᱧ ᱧᱟᱢᱟ? ᱦᱟᱲᱟᱢᱮ ᱢᱮᱱ ᱠᱮᱫᱟ, ᱠᱚᱭ ᱡᱚᱝ ᱛᱮ ᱥᱮᱨᱢᱟ ᱠᱷᱚᱡ ᱚᱱᱟ ᱤᱛᱟᱹ ᱫᱚ ᱟᱢᱟᱜ ᱚᱱᱛᱚᱨ ᱨᱮ ᱦᱤᱡᱩᱜᱼᱟ ᱵᱮᱴᱟ᱾ ᱢᱟ, ᱠᱚᱭ ᱡᱚᱝ ᱢᱮ ᱟᱨ ᱟᱢᱟᱜ ᱥᱟᱱᱟ ᱯᱩᱨᱟᱹᱣ ᱢᱮ᱾ ᱚᱱᱟ ᱜᱷᱩᱲᱤ ᱠᱷᱚᱱ ᱜᱮ ᱩᱱᱤ ᱜᱤᱫᱽᱨᱟᱹ ᱫᱚ ᱟᱹᱰᱤ ᱡᱟᱢᱟᱲ ᱛᱮ ᱤᱥᱥᱚᱨ ᱵᱟᱵᱟ ᱴᱷᱮᱱᱮ ᱠᱚᱭ ᱠᱮᱫᱟ ᱟᱨ ᱩᱱᱤᱭᱟᱜ ᱢᱚᱱ ᱫᱚ ᱫᱷᱚᱨᱚᱢ ᱜᱩᱱ ᱠᱚᱛᱮ ᱯᱮᱨᱮᱡ ᱮᱱ ᱛᱟᱭᱟ᱾ ᱟᱨ ᱩᱱᱤ ᱜᱤᱫᱽᱨᱟᱹ ᱫᱚ ᱟᱡ ᱵᱟᱵᱟ ᱴᱷᱮᱱᱮ ᱨᱩᱣᱟᱹᱲ ᱪᱟᱞᱟᱣ ᱮᱱᱟ᱾ ᱟᱡ ᱵᱟᱵᱟ ᱫᱚ ᱟᱡ ᱨᱮᱱ ᱜᱤᱫᱽᱨᱟᱹ ᱠᱚᱠᱮ ᱠᱮᱫᱮ ᱛᱮᱭᱮ ᱢᱮᱛᱟ ᱫᱮᱭᱟ, ᱮ ᱵᱮᱴᱟ, ᱟᱢ ᱫᱚ ᱵᱤᱱ ᱢᱚᱥᱚᱫᱚᱜ ᱵᱟᱦᱟ ᱨᱮᱭᱟᱜ ᱢᱟᱞᱟ ᱟᱹᱜᱩ ᱠᱟᱛᱮᱢ ᱦᱚᱨᱚᱜ ᱟᱹᱫᱤᱧ ᱛᱮ ᱤᱧ ᱫᱚ ᱟᱹᱰᱤᱧ ᱠᱩᱥᱤ ᱟᱨᱤᱧ ᱨᱟᱹᱥᱠᱟᱹᱜ ᱠᱟᱱᱟ᱾ ᱟᱨ ᱟᱢᱟᱜ ᱨᱟᱹᱥᱠᱟᱹ ᱟᱨ ᱢᱟᱹᱦᱤᱢᱟ ᱱᱚᱣᱟ ᱠᱚ ᱵᱟᱦᱟ ᱞᱮᱠᱟ ᱛᱤᱥ ᱦᱚᱸ ᱵᱟᱝ ᱢᱚᱥᱚᱫᱚᱜ ᱢᱟ᱾ ᱟᱵᱚᱨᱮᱱ ᱥᱮᱨᱢᱟ ᱵᱟᱵᱟ ᱦᱚᱸ ᱱᱩᱭ ᱡᱩᱣᱟᱹᱱ ᱜᱤᱫᱽᱨᱟᱹ ᱨᱮᱱ ᱵᱟᱵᱟ ᱞᱮᱠᱟ ᱵᱤᱱ ᱢᱚᱥᱚᱫᱚᱜ ᱵᱟᱦᱟ ᱢᱟᱞᱟ, ᱢᱮᱛᱟᱜ ᱢᱮ, ᱫᱷᱚᱨᱚᱢ ᱜᱩᱱ ᱠᱚᱜᱮ ᱠᱩᱥᱤᱭᱟᱜ ᱠᱟᱱᱟ᱾ ᱢᱟᱹᱛᱤᱭᱟᱜ ᱵᱷᱟᱹᱜᱤ ᱥᱚᱢᱵᱟᱫ 6 ᱦᱟᱹᱴᱤᱧ 33 ᱟᱭᱚᱛ ᱨᱮ ᱤᱥᱥᱚᱨ ᱵᱟᱵᱟ ᱫᱚ ᱟᱵᱚ ᱥᱟᱱᱟᱢ ᱠᱚᱭ ᱫᱤᱥᱟᱹ ᱦᱚᱪᱚᱭᱮᱫ ᱵᱚᱱ ᱠᱟᱱᱟ, ᱡᱮᱢᱚᱱ ᱟᱵᱚ ᱫᱚ ᱤᱥᱥᱚᱨᱟᱜ ᱨᱟᱡᱽ ᱟᱨ ᱫᱷᱚᱨᱚᱢ ᱵᱟᱲᱮ ᱵᱚᱱ ᱥᱮᱸᱫᱽᱨᱟ ᱵᱟᱲᱟᱭ᱾ ᱤᱱᱟᱹ ᱛᱟᱭᱚᱢ ᱜᱮ ᱟᱵᱚ ᱫᱚ ᱥᱟᱱᱟᱢᱟᱜ ᱵᱚᱱ ᱮᱢ ᱡᱩᱴᱤᱡ ᱦᱚᱪᱚᱜᱼᱟ᱾ ᱢᱩᱪᱟᱹᱫ ᱨᱮ ᱡᱚᱛᱚ ᱠᱚ ᱟᱭᱢᱟ ᱥᱟᱨᱦᱟᱣ ᱟᱨ ᱢᱟᱱᱚᱛ ᱡᱚᱦᱟᱨ᱾ ᱟᱨᱦᱚᱸ ᱵᱚᱱ ᱧᱟᱯᱟᱢᱟ᱾